ᱡᱚᱦᱟᱨ, ᱟᱯᱮ ᱠᱚ ᱨᱚᱛᱷᱤᱭᱟ ᱢᱟᱨᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱᱟᱜ ᱥᱟᱹᱜᱩᱱ ᱫᱟᱨᱟᱢ᱾ ᱟᱯᱮ ᱛᱮᱦᱮᱧ ᱱᱚᱣᱟ ᱡᱟᱦᱟᱸ ᱪᱤᱛᱟᱹᱨ ᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱩᱲᱤᱥᱥᱟ ᱡᱟᱠᱟᱛ ᱨᱮᱱᱟᱝ ᱟᱭᱢᱟᱱ ᱴᱚᱴᱷᱟ ᱨᱮᱭᱟᱜ ᱥᱤᱛᱩᱝ ᱠᱷᱮᱯ ᱵᱤᱱᱤᱰ ᱨᱮᱱᱟᱝ ᱥᱮᱱᱴᱚᱨ ᱠᱚ᱾ ᱛᱚᱵᱮ ᱟᱵᱚ ᱛᱮᱦᱮᱧ ᱵᱚᱱ ᱧᱮᱞᱟ ᱱᱚᱣᱟ ᱟᱱᱚᱱᱫᱚᱯᱩᱨ ᱡᱳᱱ ᱵᱤ ᱳ ᱟᱥᱮᱠᱟ ᱯᱟᱦᱴᱟ ᱨᱮ ᱡᱟᱦᱟᱸ ᱛᱤᱱᱟᱹᱜ ᱥᱮᱱᱴᱟᱨ ᱠᱚ ᱢᱮᱱᱟᱜᱼᱟ, ᱚᱱᱟ ᱥᱮᱱᱴᱟᱨ ᱠᱚᱨᱮ ᱟᱭᱢᱟᱱ ᱟᱪᱮᱫ ᱟᱪᱮᱛᱟᱹᱱᱤ ᱠᱚ ᱮᱢᱮᱜᱼᱟ ᱵᱤᱱᱤᱰ᱾ ᱡᱟᱹᱯᱩᱫ ᱨᱟᱵᱟᱝ ᱥᱤᱛᱩᱝ ᱜᱚᱴᱟ ᱠᱚ ᱠᱷᱟᱴᱟᱣ ᱟᱠᱟᱱ ᱪᱟᱥ ᱠᱟᱹᱢᱤ ᱵᱟᱨᱟᱵᱟᱹᱨᱤ ᱱᱚᱣᱟ ᱚᱞ ᱪᱤᱠᱤ ᱛᱮ ᱚᱞᱚᱜ ᱞᱟᱹᱜᱤᱫ, ᱚᱱᱟ ᱥᱮᱨᱢᱟᱠᱤᱭᱟᱹ ᱯᱩᱨᱟᱹᱣ ᱨᱮ ᱟᱠᱚᱣᱟᱜ ᱱᱚᱣᱟ ᱪᱟᱥ ᱠᱟᱹᱢᱤ ᱨᱮᱱᱟᱝ ᱜᱮᱞᱮ ᱵᱤᱞᱤ ᱠᱩᱲᱟᱹᱭ ᱧᱟᱢ ᱞᱟᱹᱜᱤᱫ ᱛᱮ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱚᱜᱼᱚᱭ ᱪᱟᱞᱟᱣᱮᱱ 9/6/2023 ᱠᱷᱚᱱ ᱮᱦᱚᱵ ᱟᱠᱟᱱ ᱥᱤᱛᱩᱝ ᱠᱷᱮᱯ ᱵᱤᱱᱤᱰ ᱨᱮ ᱥᱟᱱᱟᱢ ᱟᱪᱮᱫ ᱟᱪᱮᱛᱤᱭᱟᱹ ᱟᱪᱮᱛᱟᱹᱱᱤ ᱠᱚ ᱵᱤᱱᱤᱰ ᱠᱚ ᱟᱹᱰᱤ ᱠᱩᱨᱩᱢᱩᱴᱩ ᱠᱚ ᱮᱢᱮᱜᱼᱟ᱾ ᱪᱮᱫᱟᱜ ᱪᱮ ᱟᱠᱚᱣᱟᱜ ᱞᱚᱠᱠᱷᱚ ᱢᱮᱱᱟᱜᱼᱟ ᱦᱤᱡᱩᱜ ᱠᱟᱱ 2025 ᱥᱟᱞ ᱡᱚᱥ ᱚᱞ ᱪᱤᱠᱤ ᱨᱮ ᱜᱮᱞᱮ ᱵᱤᱞᱤ ᱨᱮ ᱜᱚᱲᱚ ᱟᱨ ᱵᱟᱝ ᱵᱷᱟᱜᱽ ᱠᱚ ᱧᱟᱢ ᱢᱟ ᱢᱮᱱᱛᱮ᱾ ᱟᱵᱚ ᱵᱟᱲᱟᱭ ᱜᱮᱭᱟᱵᱚᱱ ᱛᱮᱦᱮᱧ ᱟᱱᱚᱱᱫᱚᱯᱩᱨ ᱡᱳᱱ ᱵᱤ ᱳ ᱟᱥᱮᱠᱟ ᱯᱟᱦᱴᱟ ᱠᱷᱚᱱᱟᱜ ᱱᱟᱱᱟ ᱦᱩᱱᱟᱹᱨ ᱟᱥᱲᱟ ᱠᱚ ᱪᱟᱹᱞᱩ ᱟᱠᱟᱱ ᱟᱨ ᱚᱱᱟ ᱟᱥᱲᱟ ᱠᱚᱨᱮᱱ ᱪᱮᱛᱮᱛᱤᱭᱟᱹ ᱠᱚᱦᱚᱸ ᱟᱹᱰᱤ ᱠᱩᱨᱩᱢᱩᱴᱩ ᱵᱤᱱᱤᱰ ᱠᱚ ᱮᱢᱮᱜᱼᱟ᱾ ᱟᱵᱚ ᱵᱟᱲᱟᱭ ᱜᱮᱭᱟᱵᱚᱱ ᱟᱱᱚᱱᱫᱚᱯᱩᱨ ᱡᱳᱱ ᱵᱤ ᱳ ᱟᱥᱮᱠᱟ ᱯᱟᱦᱴᱟ ᱨᱮ ᱢᱮᱱᱟᱜ ᱟᱠᱟᱫ ᱦᱟᱸᱥ ᱦᱟᱸᱥᱞᱤ ᱚᱞ ᱤᱛᱩᱱ ᱟᱥᱲᱟ ᱰᱚᱸᱜᱟᱪᱩᱣᱟᱹ, ᱢᱟᱨᱟᱝ ᱵᱩᱨᱩ ᱚᱞ ᱤᱛᱩᱱ ᱟᱥᱲᱟ ᱵᱮᱱᱟᱯᱟᱹᱴᱤᱭᱟᱹ, ᱵᱟᱵᱟ ᱛᱤᱞᱠᱟᱹ ᱚᱞ ᱤᱛᱩᱱ ᱟᱥᱲᱟ ᱠᱟᱹᱥᱤᱵᱮᱲᱟ, ᱫᱟᱹᱣᱲᱟᱹ ᱟᱭᱳ ᱚᱞ ᱤᱛᱩᱱ ᱟᱥᱲᱟ ᱠᱷᱤᱲᱤᱭᱟᱹ ᱴᱤᱯᱩ, ᱯᱟᱹᱨᱥᱤ ᱥᱤᱧ ᱪᱟᱸᱫᱚ ᱚᱞ ᱤᱛᱩᱱ ᱟᱥᱲᱟ ᱢᱟᱹᱨᱥᱟᱹᱯᱟᱲ, ᱡᱤᱭᱟᱹᱲ ᱡᱩᱛᱤᱱᱤ ᱚᱞ ᱤᱛᱩᱱ ᱟᱥᱲᱟ ᱴᱤᱠᱨᱟᱹ, ᱥᱟᱶᱛᱟ ᱥᱩᱥᱟᱹᱨ ᱚᱞ ᱤᱛᱩᱱ ᱟᱥᱲᱟ ᱥᱩᱣᱟᱯᱩᱨ, ᱵᱟᱵᱟ ᱛᱤᱞᱠᱟᱹ ᱚᱞ ᱤᱛᱩᱱ ᱟᱥᱲᱟ ᱵᱟᱵᱽᱱᱤᱯᱟᱲ, ᱥᱤᱫᱚ ᱠᱟᱹᱱᱦᱩ ᱚᱞ ᱤᱛᱩᱱ ᱟᱥᱲᱟ ᱵᱤᱞᱟᱹ᱾ ᱛᱚᱵᱮ ᱱᱚᱜᱼᱚ ᱱᱚᱝᱠᱟᱱ ᱟᱭᱢᱟᱱ ᱟᱥᱲᱟ ᱨᱮ ᱵᱤᱱᱤᱰ ᱠᱚ ᱮᱢᱮᱜᱼᱟ᱾ ᱟᱨ ᱱᱚᱝᱠᱟ ᱠᱩᱨᱩᱢᱩᱴᱩ ᱠᱚ ᱪᱷᱩᱴᱟᱹᱣ ᱞᱮᱱᱠᱷᱟᱱ ᱟᱥᱟ ᱛᱟᱦᱮᱱ ᱠᱟᱱᱟ ᱦᱤᱡᱩᱜ ᱠᱟᱱ 2025 ᱢᱤᱥᱚᱱ ᱡᱚᱥ ᱚᱞ ᱪᱤᱠᱤ ᱫᱚ ᱟᱹᱰᱤ ᱠᱩᱨᱩᱢᱩᱴᱩ ᱛᱮ ᱯᱩᱨᱟᱹᱜᱼᱟ ᱢᱮᱱᱛᱮ᱾ ᱛᱚᱵᱮ ᱱᱮᱦᱚᱨ ᱛᱟᱦᱮᱱ ᱠᱟᱱᱟ ᱥᱟᱱᱟᱢ ᱠᱚᱜᱮ ᱡᱚᱛᱚ ᱜᱮ ᱱᱚᱝᱠᱟ ᱪᱷᱩᱴᱟᱹᱜ ᱢᱟ ᱟᱨ ᱟᱵᱚᱣᱟᱜ ᱠᱩᱠᱢᱩ 2025 ᱛᱮ ᱯᱩᱨᱟᱹᱜ ᱢᱟ ᱡᱮᱢᱚᱱ᱾ ᱢᱟ ᱛᱚᱵᱮ ᱠᱷᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾